ᱥᱟᱹᱜᱩᱱ ᱥᱮᱛᱟᱜ᱾ ᱟᱨ ᱱᱤᱛᱚᱜ ᱠᱤᱪᱷᱩ ᱱᱤᱱᱟᱹᱜ ᱠᱟᱹᱴᱤᱡ, ᱱᱤᱱᱟᱹᱜ ᱠᱟᱹᱴᱤᱡ ᱛᱮᱦᱮᱧ ᱵᱷᱤᱰᱤᱭᱳᱧ ᱥᱩᱴ ᱠᱮᱫᱟ᱾ ᱟᱨ ᱛᱮᱦᱮᱧᱟᱜ ᱵᱞᱚᱜ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱟᱨ ᱱᱤᱛᱚᱜ ᱟᱞᱮ ᱚᱲᱟᱜ ᱨᱮᱱᱟᱜ ᱪᱮᱫ ᱚᱵᱚᱥᱛᱷᱟ ᱧᱮᱞ ᱟᱯᱮ, ᱦᱮᱸ ᱥᱮ᱾ ᱛᱚ ᱚᱱᱟ ᱞᱟᱹᱜᱤᱫ ᱱᱤᱛᱚᱜ ᱠᱚᱱᱴᱤᱱᱤᱭᱩ ᱢᱚᱛᱞᱚᱵ ᱰᱮᱞᱤ ᱨᱩᱴᱤᱱ ᱵᱞᱚᱜ ᱨᱮ ᱛᱚ ᱵᱟᱹᱧ ᱠᱚᱨᱟᱣ ᱫᱟᱲᱮᱭᱟᱜ ᱠᱟᱱᱟ, ᱦᱮᱸ ᱥᱮ᱾ ᱛᱚ ᱧᱮᱞ ᱯᱮ ᱱᱚᱜᱼᱚᱭ᱾ ᱛᱚ ᱯᱷᱤᱞᱦᱟᱞ ᱱᱚᱜᱼᱚ ᱱᱚᱝᱠᱟ ᱢᱚᱛᱞᱚᱵ ᱟᱞᱮ ᱚᱲᱟᱜ ᱨᱮᱱᱟᱜ ᱥᱮᱴᱟᱯ, ᱢᱚᱛᱞᱚᱵ ᱠᱤ ᱥᱮᱴᱟᱯ ᱦᱩᱭᱩᱜ ᱠᱟᱱᱟ ᱥᱮ᱾ ᱛᱚ ᱚᱱᱟ ᱞᱟᱹᱜᱤᱫ ᱱᱤᱛᱚᱜ ᱵᱮᱥ ᱴᱷᱤᱠ ᱵᱞᱚᱜ ᱠᱚ ᱵᱟᱹᱧ ᱠᱚᱨᱟᱣ ᱫᱟᱲᱮᱭᱟᱜ ᱠᱟᱱᱟ ᱥᱮ᱾ ᱛᱚ ᱯᱷᱤᱨ ᱵᱷᱤ ᱟᱥᱟᱭᱟᱹᱧ ᱡᱟᱭᱦᱳᱠ ᱡᱟᱦᱟᱸ ᱞᱮᱠᱟ ᱦᱩᱭᱩᱜᱼᱟ, ᱛᱚ ᱚᱱᱠᱟ ᱱᱤᱛᱚᱜ ᱵᱞᱚᱜ ᱠᱚ ᱤᱭᱟᱹ ᱨᱮᱱᱟᱜ ᱥᱮ᱾ ᱛᱚ ᱯᱷᱤᱨ ᱵᱷᱤ ᱠᱚᱱᱴᱤᱱᱤᱭᱩ ᱜᱮ ᱱᱤᱛᱚᱜ ᱵᱞᱚᱜ ᱤᱧ ᱤᱭᱟᱹᱭᱮᱫᱟ᱾ ᱛᱚ ᱧᱮᱞᱟᱹᱧ ᱪᱮᱫ ᱞᱮᱠᱟ᱾ ᱛᱚ ᱟᱥᱟᱭᱟᱹᱧ ᱠᱤᱪᱷᱩ ᱫᱤᱱ ᱯᱚᱨᱮ ᱵᱮᱥ ᱵᱮᱥ ᱵᱞᱚᱜ ᱠᱚ ᱠᱚᱨᱟᱣ ᱨᱮᱱᱟᱜ᱾ ᱛᱚ ᱱᱮᱜᱼᱮ ᱱᱤᱝᱠᱟᱹ ᱱᱚᱣᱟ ᱠᱤᱪᱮᱱ ᱨᱮᱱᱟᱜ ᱱᱤᱛᱚᱜ ᱨᱤᱯᱮᱭᱟᱨᱤᱝ ᱪᱟᱹᱞᱩ ᱦᱩᱭᱩᱜ ᱠᱟᱱᱟ᱾ ᱛᱚ ᱚᱱᱟ ᱞᱟᱹᱜᱤᱫ ᱱᱚᱜᱼᱚᱭ ᱥᱮ ᱱᱚᱛᱮ ᱠᱤᱪᱮᱱ ᱥᱮᱫ ᱱᱚᱛᱮ ᱨᱤᱯᱮᱭᱟᱨᱤᱝ ᱦᱩᱭᱩᱜ ᱠᱟᱱᱟ ᱥᱮ, ᱚᱱᱟ ᱞᱟᱹᱜᱤᱫ ᱟᱨ ᱱᱤᱛᱚᱜ ᱠᱟᱹᱢᱤ ᱠᱚ ᱪᱟᱹᱞᱩ ᱟᱠᱟᱱ ᱜᱮᱭᱟ ᱥᱮ, ᱛᱚ ᱚᱱᱟ ᱞᱟᱹᱜᱤᱫ ᱱᱟᱦᱟᱜ᱾